ᱡᱚᱛᱚ ᱜᱮ ᱡᱚᱦᱟᱨ᱾ ᱟᱨ ᱛᱮᱦᱮᱧᱟᱜ ᱵᱷᱤᱰᱤᱭᱳ ᱫᱚᱯᱮ ᱵᱟᱲᱟᱭ ᱜᱮᱭᱟ ᱪᱮᱫ ᱨᱮᱱᱟᱜ ᱵᱷᱤᱰᱤᱭᱳ ᱠᱟᱱᱟ, ᱛᱚ ᱮᱱᱛᱮ ᱨᱮᱦᱚᱸᱧ ᱵᱟᱲᱟᱭ ᱦᱚᱪᱚᱭᱮᱫ ᱯᱮᱭᱟ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ SP college ᱥᱚᱨᱦᱟᱭ ᱫᱩᱢᱠᱟ᱾ ᱛᱚ ᱱᱤᱭᱟᱹ ᱫᱚ ᱰᱮᱴ ᱦᱩᱭ ᱠᱟᱱᱟ 8 ᱡᱟᱱᱩᱣᱟᱨᱤ 2024᱾ ᱡᱚᱛᱚ ᱠᱚᱜᱮ ᱦᱤᱡᱩᱜ ᱛᱟᱵᱚᱱ ᱯᱮ ᱱᱤᱭᱟᱹ 8 ᱡᱟᱱᱩᱣᱟᱨᱤ ᱨᱮ ᱫᱩᱢᱠᱟ ᱛᱮ, ᱟᱨ ᱤᱧ ᱦᱚᱸᱧ ᱪᱟᱞᱟᱜᱼᱟ ᱫᱩᱢᱠᱟ ᱛᱮ᱾ ᱟᱨ ᱢᱤᱫᱴᱮᱱ ᱠᱟᱛᱷᱟ, ᱟᱨ ᱟᱯᱮ ᱡᱩᱫᱤ ᱫᱩᱢᱠᱟ ᱯᱮ ᱦᱤᱡᱩᱜ ᱠᱟᱱ ᱠᱷᱟᱡ ᱥᱚᱨᱦᱟᱭ ᱮᱱᱮᱡ ᱵᱟ ᱥᱚᱜᱚᱭ, ᱛᱚ ᱠᱩᱲᱤ ᱦᱚᱯᱚᱱ ᱴᱷᱮᱡ ᱫᱚ ᱱᱤᱭᱟᱹ ᱜᱮ ᱱᱮᱦᱚᱨ ᱛᱟᱦᱮᱱ ᱠᱟᱱᱟ ᱡᱮ ᱟᱯᱮ ᱯᱟᱹᱧᱪᱤ ᱵᱟᱸᱫᱮ ᱠᱟᱛᱮ ᱦᱤᱡᱩᱜ ᱯᱮ, ᱟᱨ ᱠᱚᱲᱟ ᱦᱚᱯᱚᱱ ᱴᱷᱮᱡ ᱱᱤᱭᱟᱹ ᱜᱮ ᱱᱮᱦᱚᱨ ᱛᱟᱦᱮᱱ ᱠᱟᱱᱟ ᱡᱮ ᱟᱯᱮ ᱯᱟᱹᱧᱪᱤ ᱰᱮᱸᱜᱟ ᱠᱟᱛᱮ ᱦᱤᱡᱩᱜ ᱯᱮ, ᱵᱟᱝᱠᱷᱟᱱ ᱫᱚ ᱱᱚᱰᱮᱱ ᱠᱚ ᱡᱟᱦᱟᱸᱭ ᱠᱚᱢᱤᱴᱤ ᱢᱮᱱᱟᱜ ᱠᱚ ᱩᱱᱠᱩ ᱟᱵᱚ ᱠᱚ ᱟᱴᱠᱟᱣ ᱫᱟᱲᱮᱭᱟᱵᱚᱱᱟ᱾ ᱛᱚ ᱡᱚᱛᱚ ᱦᱚᱲ ᱴᱷᱮᱱ ᱱᱤᱭᱟᱹ ᱜᱮ ᱟᱥᱟᱧ ᱫᱚᱦᱚᱭᱟ ᱡᱮ ᱯᱟᱹᱧᱪᱤ ᱰᱮᱸᱜᱟ ᱠᱟᱛᱮ ᱜᱮᱵᱚᱱ ᱪᱟᱞᱟᱜ ᱢᱟ, ᱟᱨ ᱵᱟᱠᱷᱟᱡ ᱯᱟᱹᱧᱪᱤ ᱡᱩᱫᱤ ᱵᱟᱵᱚᱱ ᱰᱮᱸᱜᱟᱭᱟ ᱚᱸᱰᱮᱱ ᱠᱚ ᱠᱚᱢᱤᱴᱤ ᱟᱵᱚ ᱠᱚ ᱟᱴᱠᱟᱣ ᱫᱟᱲᱮᱭᱟᱵᱚᱱᱟ, ᱩᱱᱟᱹᱜ ᱥᱟᱺᱜᱤᱧ ᱠᱷᱚᱡ ᱵᱚᱱ ᱪᱟᱞᱟᱜᱼᱟ ᱟᱨ ᱠᱚᱢᱤᱴᱤ ᱟᱴᱠᱟᱣ ᱞᱮᱢ ᱠᱷᱟᱡ ᱫᱚ᱾ ᱛᱚ ᱚᱱᱟᱛᱤᱧ ᱢᱮᱱᱟ ᱡᱮ ᱯᱟᱹᱧᱪᱤ ᱫᱚ ᱤᱫᱤ ᱛᱚᱨᱟᱭ ᱯᱮ ᱡᱚᱛᱚ ᱦᱚᱲ ᱜᱮ, ᱟᱨ ᱵᱟᱠᱷᱟᱡ ᱚᱸᱰᱮᱱ ᱠᱚ ᱠᱚᱢᱤᱴᱤ ᱟᱵᱚ ᱵᱷᱤᱛᱨᱤ ᱥᱮᱫ ᱵᱟᱠᱚ ᱵᱚᱞᱚ ᱦᱚᱪᱚ ᱵᱚᱱᱟ᱾ ᱛᱚ ᱴᱷᱤᱠ ᱜᱮᱭᱟ, ᱠᱚᱢᱤᱴᱤ ᱱᱚᱝᱠᱟ ᱠᱚ ᱢᱮᱱ ᱦᱚᱪᱚ ᱠᱟᱫᱟ᱾ ᱛᱚ ᱵᱷᱤᱰᱤᱭᱳ ᱱᱚᱜᱼᱚᱭ ᱧᱮᱞ ᱛᱟᱵᱚᱱ ᱯᱮ ᱠᱚᱢᱤᱴᱤ ᱪᱮᱫ ᱠᱚ ᱢᱮᱱ ᱦᱚᱪᱚ ᱠᱟᱫᱟ᱾ साल की भांति एसपी कॉलेज के प्रांगण में विराट दिसम सोहराय के नाम से विख्यात हमारे एसपी कॉलेज के प्रांगण में 8 जनवरी को जो मनाने वाला सोहराय में, उस सोहराय में भी सिर्फ हमारे जो पारंपरिक आदिवासियों का जो पहचान होता है, वो हमारा धरोहर, वो जो हमारा पंची पड़ाट है, उसको पहनने के बाद ही हम उनको एंट्री करने देंगे, अन्यथा फिर नहीं तो आपके साथ हम लोग आपको रोक देंगे गेट में। ये हमारे वहां पे वॉलंटियर रहेंगे, जिसके शरीर में पंची पड़ाट रहेगा वही इस सोहराय में शिरकत करेंगे। हम लोग इसी को आज आप लोगों के माध्यम से सारे लोगों को हम लोग आगाह करना चाहते हैं कि आप भी अभी से अपना निमंत्रण दे रहे हैं। सभी लोगों को लेकर के आना चाहिए और सबको पहन करके आना चाहिए, ताकि यहाँ का एक माहौल बरकरार हो। ᱡᱚᱛᱚ ᱜᱮ ᱡᱚᱦᱟᱨ ᱟᱨ ᱢᱤᱫ ᱫᱷᱟᱣ᱾ ᱛᱚ ᱧᱟᱯᱟᱢ ᱟᱵᱚᱱ SP college ᱫᱩᱢᱠᱟ 8 ᱡᱟᱱᱩᱣᱟᱨᱤ 2024᱾ बहती हवाओं के जैसे है।